ᱜᱟᱛᱮ ᱠᱚ, ᱤᱧ ᱜᱮ ᱡᱤᱭᱟᱹᱲ ᱢᱟᱱᱰᱤ ᱟᱨ ᱟᱯᱮ ᱯᱮ ᱧᱮᱞ ᱮᱫᱟ ᱡᱤᱭᱟᱹᱲ ᱢᱟᱱᱰᱤ ᱚᱯᱷᱤᱥᱤᱭᱟᱞ᱾ ᱟᱵᱚ ᱡᱩᱫᱤ ᱵᱚᱱ ᱧᱮᱞᱟ ᱡᱮ ᱪᱟᱥᱵᱟᱥ ᱨᱮ ᱡᱮ ᱵᱷᱟᱵᱽᱛᱮ ᱤᱱᱵᱷᱮᱥᱴ ᱞᱟᱜᱟᱜᱼᱟ, ᱡᱮᱢᱚᱱ ᱢᱟᱞ ᱨᱮᱱᱟᱜ ᱠᱷᱚᱨᱚᱪ, ᱤᱛᱟᱹ ᱨᱮᱱᱟᱜ ᱠᱷᱚᱨᱚᱪ, ᱦᱟᱱᱮ ᱴᱨᱟᱠᱴᱟᱨ ᱨᱮᱱᱟᱜ ᱠᱷᱚᱨᱚᱪ, ᱠᱟᱹᱢᱤ ᱠᱚ, ᱛᱤᱥ ᱵᱮᱞᱮᱜᱼᱟ, ᱛᱟᱨᱯᱚᱨᱮ ᱵᱚ ᱟᱹᱠᱷᱨᱤᱧᱟ᱾ ᱦᱮᱸ, ᱟᱨ ᱡᱩᱫᱤ ᱠᱟᱸᱪᱟ ᱥᱚᱵᱽᱡᱤ ᱨᱮᱱᱟᱜ ᱠᱟᱛᱷᱟ ᱵᱚ ᱞᱟᱹᱭᱟ, ᱠᱟᱸᱪᱟ ᱥᱚᱵᱽᱡᱤ ᱨᱮᱱᱟᱜ ᱫᱚ ᱦᱩᱭᱩᱜ ᱠᱟᱱᱟ ᱯᱨᱚᱛᱤᱫᱤᱱ ᱜᱮ ᱩᱰᱩᱝᱚᱜᱼᱟ, ᱛᱚᱵᱮ ᱡᱟᱹᱥᱛᱤ ᱫᱚ ᱵᱟᱭ ᱩᱰᱩᱝᱚᱜᱼᱟ, ᱚᱱᱟ ᱨᱮᱱᱟᱜ ᱫᱟᱢ ᱦᱚᱸ ᱥᱮᱨᱚᱠᱚᱢ ᱵᱟᱝ ᱧᱟᱢᱚᱜᱼᱟ᱾ ᱛᱟᱦᱚᱞᱮ ᱚᱱᱟ ᱥᱟᱶ ᱥᱟᱶᱛᱮ ᱱᱚᱣᱟ ᱢᱮᱨᱚᱢ ᱟᱹᱥᱩᱞ ᱠᱟᱹᱢᱤ ᱦᱚᱸᱵᱚ ᱠᱚᱨᱟᱣ ᱫᱟᱲᱮᱭᱟᱜᱼᱟ᱾ ᱛᱟᱦᱚᱞᱮ ᱜᱟᱛᱮ ᱠᱚ, ᱜᱚᱲᱟ ᱵᱮᱱᱟᱣ ᱦᱩᱭᱱᱟ, ᱡᱟᱦᱟᱸ ᱫᱚ 30-40ᱴᱤ ᱜᱟᱱ ᱢᱮᱨᱚᱢ ᱠᱚ ᱫᱚᱦᱚ ᱜᱟᱱᱚᱜ ᱢᱟ᱾ ᱛᱚ ᱦᱚᱸᱜᱼᱚ ᱱᱚᱝᱠᱟᱱ ᱠᱟᱛᱮ ᱦᱚᱸ ᱟᱵᱚ ᱢᱮᱨᱚᱢ ᱵᱚ ᱟᱹᱥᱩᱞ ᱫᱟᱲᱮᱭᱟᱠᱚᱣᱟ᱾ ᱡᱟᱦᱟᱸ ᱞᱮᱠᱟ ᱫᱚ ᱱᱚᱣᱟ ᱨᱮᱱᱟᱜ ᱜᱚᱲᱚ ᱥᱚᱯᱚᱦᱚᱫ ᱥᱚᱨᱠᱟᱨ ᱴᱷᱮᱱ ᱠᱷᱚᱱ ᱧᱟᱢᱚᱜᱼᱟ, ᱵᱤᱰᱤᱳ ᱚᱯᱷᱤᱥ ᱨᱮ ᱵᱟᱲᱟᱭ ᱞᱮᱠᱷᱟᱱ ᱜᱮ ᱱᱚᱣᱟ ᱨᱮᱱᱟᱜ ᱦᱚᱸ ᱠᱟᱹᱣᱰᱤ ᱜᱚᱲᱚ ᱫᱚ ᱧᱟᱢᱚᱜᱼᱟ, ᱠᱤ ᱢᱮᱨᱚᱢ ᱜᱚᱲᱚ ᱧᱟᱢᱚᱜᱼᱟ᱾ ᱛᱟᱦᱚᱞᱮ ᱜᱟᱛᱮ ᱠᱚ, ᱡᱟᱦᱟᱸᱭ ᱠᱚ ᱱᱚᱝᱠᱟ ᱠᱟᱹᱢᱤ ᱠᱚᱵᱚᱱ ᱯᱟᱸᱡᱟᱭᱮᱫᱟ, ᱵᱟᱵᱚᱱ ᱧᱟᱢ ᱮᱫᱟ, ᱛᱟᱦᱚᱞᱮ ᱩᱱᱠᱩ ᱠᱚ ᱱᱚᱝᱠᱟ ᱢᱮᱨᱚᱢ ᱟᱹᱥᱩᱞ ᱠᱟᱛᱮ ᱦᱚᱸ ᱟᱵᱚ ᱵᱚᱱ ᱴᱟᱠᱟ ᱠᱟᱹᱣᱰᱤ ᱵᱚᱱ ᱨᱳᱡᱽᱜᱟᱨ ᱫᱟᱲᱮᱭᱟᱜᱼᱟ᱾ ᱛᱟᱦᱚᱞᱮ ᱚᱱᱟᱜᱤᱧ ᱧᱮᱞ ᱠᱮᱫ ᱛᱟᱵᱚᱱᱟ ᱜᱟᱛᱮ ᱠᱚ, ᱟᱹᱥᱩᱞᱮᱫ ᱠᱚᱣᱟ 30-40ᱴᱤ ᱠᱟᱛᱮ ᱢᱮᱨᱚᱢ ᱠᱚ ᱟᱹᱥᱩᱞᱮᱫ ᱠᱚᱣᱟ᱾ ᱛᱟ ᱱᱩᱠᱩ ᱠᱚ ᱛᱤᱱᱟᱹᱜ ᱜᱟᱱ ᱠᱟᱛᱮ ᱠᱟᱹᱣᱰᱤ ᱦᱩᱭᱩᱜ ᱛᱟᱠᱚᱣᱟ, ᱛᱟᱦᱚᱞᱮ ᱵᱩᱡᱷᱟᱹᱣ ᱫᱟᱲᱮᱭᱟᱜ ᱠᱟᱱᱟ ᱜᱮᱭᱟ ᱯᱮ ᱜᱟᱛᱮ ᱠᱚ᱾ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ ᱡᱮ ᱱᱚᱰᱮ ᱫᱚ ᱤᱱᱵᱷᱮᱥᱴ ᱵᱟᱹᱱᱩᱜᱼᱟ, ᱤᱱᱵᱷᱮᱥᱴ ᱡᱟᱹᱥᱛᱤ ᱵᱟᱭ ᱞᱟᱜᱟᱜᱼᱟ, ᱤᱱᱵᱷᱮᱥᱴ ᱫᱚ ᱱᱚᱰᱮ ᱪᱮᱫ ᱦᱚᱸ ᱵᱟᱹᱱᱩᱜᱼᱟ᱾ ᱢᱤᱫᱴᱟᱝ ᱢᱮᱨᱚᱢ ᱮᱸᱜᱟ ᱩᱱᱤ ᱢᱚᱴᱟᱢᱩᱴᱤ ᱯᱩᱱᱭᱟ ᱠᱟᱛᱮ ᱥᱮ ᱪᱮᱫ ᱮ ᱦᱚᱯᱚᱱ ᱠᱚᱣᱟ, ᱱᱚᱣᱟ ᱦᱚᱸ ᱟᱸᱡᱚᱢᱮᱱᱟ ᱩᱱᱠᱩ ᱴᱷᱮᱱ᱾ ᱛᱟᱦᱚᱞᱮ ᱩᱱᱠᱩ ᱠᱚ ᱞᱟᱹᱭᱫᱟ ᱡᱮ ᱢᱚᱬᱮ ᱜᱚᱴᱟᱝ, ᱯᱩᱱᱭᱟ ᱢᱚᱬᱮ ᱜᱚᱴᱟᱝ ᱠᱟᱛᱮ ᱢᱤᱫᱴᱟᱝ ᱢᱮᱨᱚᱢ ᱡᱩᱫᱤ ᱦᱚᱯᱚᱱᱮᱭᱟ, ᱚᱸᱰᱮ ᱫᱚ ᱟᱢ ᱫᱚ ᱟᱨᱦᱚᱸ ᱢᱮᱨᱚᱢ ᱫᱚ ᱠᱤᱨᱤᱧ ᱫᱚ ᱵᱟᱭ ᱞᱟᱜᱟᱣᱟᱢ ᱠᱟᱱᱟ᱾ ᱛᱟᱦᱚᱞᱮ ᱱᱩᱠᱩ ᱢᱮᱨᱚᱢ ᱡᱟᱹᱥᱛᱤ ᱠᱟᱭᱛᱮ ᱨᱩᱣᱟᱹ ᱠᱚᱨᱮ ᱦᱚᱸ ᱵᱟᱠᱚ ᱯᱟᱲᱟᱜᱼᱟ᱾ ᱛᱚ ᱢᱤᱫ ᱫᱷᱟᱣ ᱵᱟᱨ ᱫᱷᱟᱣ ᱵᱷᱟᱭᱨᱟᱥ ᱨᱩᱣᱟᱹ ᱫᱚ ᱦᱮᱡ ᱫᱟᱲᱮᱭᱟᱜᱼᱟ ᱞᱟᱹᱭ ᱫᱟᱠᱚ᱾ ᱛᱟᱦᱚᱞᱮ ᱱᱚᱣᱟ ᱵᱷᱟᱭᱨᱟᱥ ᱨᱩᱣᱟᱹ ᱦᱮᱡ ᱞᱮᱱᱠᱷᱟᱱ ᱢᱤᱫ ᱫᱷᱟᱣ ᱰᱟᱠᱛᱟᱨ ᱫᱮᱠᱷᱟᱣ ᱠᱷᱟᱱ ᱜᱮ ᱱᱩᱠᱩ ᱫᱚᱠᱚ ᱵᱷᱟᱜᱮ ᱩᱛᱟᱹᱨᱚᱜᱼᱟ᱾ ᱟᱨ ᱢᱮᱨᱚᱢ ᱨᱮᱱᱟᱜ ᱳᱭᱮᱴ 15 ᱛᱷᱮᱠᱮ 20 ᱠᱮᱡᱤ ᱠᱟᱛᱮ ᱦᱩᱭᱩᱜᱼᱟ᱾ ᱛᱟᱦᱚᱞᱮ ᱟᱵᱚ ᱡᱟᱹᱥᱛᱤ ᱦᱚᱲ ᱱᱚᱝᱠᱟ ᱠᱟᱛᱮ ᱟᱵᱚ ᱵᱚ ᱴᱟᱠᱟ ᱠᱟᱹᱣᱰᱤ ᱵᱚ ᱨᱳᱡᱽᱜᱟᱨ ᱫᱟᱲᱮᱭᱟᱜᱼᱟ, ᱱᱚᱣᱟ ᱤᱧ ᱢᱮᱱᱛᱮ ᱤᱧᱤᱧ ᱢᱚᱱᱮᱭᱮᱫᱼᱟ᱾ ᱛᱟᱦᱚᱞᱮ ᱟᱵᱚ ᱡᱩᱫᱤ ᱱᱚᱣᱟ ᱵᱚ ᱪᱟᱨᱪᱟᱣᱟ, ᱡᱮ ᱟᱵᱚ ᱵᱟᱵᱚᱱ ᱧᱮᱞᱟ ᱡᱮ ᱵᱟᱡᱟᱨ ᱠᱚᱨᱮ ᱡᱮ ᱢᱤᱫᱴᱟᱝ ᱢᱤᱫᱴᱟᱝ ᱫᱤᱠᱩ ᱠᱚᱲᱟ ᱯᱟᱲᱦᱟᱣ ᱠᱟᱱᱟ ᱠᱚ ᱟᱢᱫᱟ ᱠᱟᱛᱮ, ᱛᱟᱦᱚᱞᱮ ᱩᱱᱠᱩ ᱠᱟᱹᱢᱤ ᱠᱚ ᱵᱟᱠᱚ ᱧᱟᱢ ᱮᱫᱟ, ᱩᱱᱠᱩ ᱴᱳᱴᱳ ᱠᱚ ᱪᱟᱹᱞᱩᱭᱮᱫᱟ, ᱚᱴᱳ ᱠᱚ ᱪᱟᱹᱞᱩᱭᱮᱫᱟ, ᱱᱚᱝᱠᱟ ᱠᱟᱛᱮ ᱠᱚ ᱥᱚᱝᱥᱟᱨ ᱠᱚ ᱪᱟᱞᱟᱣᱮᱫ ᱛᱟᱠᱚᱣᱟ᱾ ᱛᱟᱦᱚᱞᱮ ᱟᱵᱚ ᱥᱟᱱᱛᱟᱲ ᱵᱚᱭᱦᱟ ᱠᱚᱦᱚᱸ ᱟᱵᱚ ᱪᱮᱫᱟᱜ ᱵᱟᱵᱚᱱ ᱱᱚᱝᱠᱟ ᱠᱟᱛᱮ, ᱟᱵᱚ ᱪᱮᱫᱟᱜ ᱥᱚᱝᱥᱟᱨ ᱵᱟᱵᱚ ᱪᱟᱹᱞᱩ ᱫᱟᱲᱮᱭᱟᱜ ᱛᱟᱵᱚᱱᱟ? ᱱᱚᱣᱟ ᱠᱟᱛᱮ ᱨᱮᱦᱚᱸ ᱟᱵᱚ ᱴᱟᱠᱟ ᱠᱟᱹᱣᱰᱤ ᱵᱚ ᱨᱳᱡᱽᱜᱟᱨ ᱠᱟᱛᱮ ᱟᱵᱚ ᱥᱚᱝᱥᱟᱨ ᱟᱵᱚ ᱥᱩᱱᱫᱚᱨ ᱵᱷᱟᱵᱽ ᱛᱮᱵᱚᱱ ᱪᱟᱞᱟᱣ ᱦᱚᱪᱚ ᱫᱟᱲᱮᱭᱟᱜᱼᱟ, ᱤᱧᱤᱧ ᱢᱚᱱᱮᱭᱟ᱾ ᱛᱟᱦᱚᱞᱮ ᱜᱟᱛᱮ ᱠᱚ, ᱤᱧ ᱚᱱᱟ ᱨᱮᱱᱟᱜ ᱪᱤᱛᱟᱹᱨ ᱤᱧ ᱩᱫᱩᱜ ᱟᱯᱮ ᱠᱟᱱᱟ, ᱛᱤᱱᱟᱹᱜ ᱠᱟᱛᱮ ᱢᱮᱨᱚᱢ ᱠᱚ ᱟᱹᱥᱩᱞ ᱟᱠᱟᱫ ᱠᱚᱣᱟ, ᱛᱤᱱᱟᱹᱜ ᱠᱟᱛᱮ ᱢᱮᱨᱚᱢ ᱠᱚ ᱦᱟᱨᱟ ᱟᱠᱟᱱᱟ, ᱪᱮᱫ ᱞᱮᱠᱟ ᱠᱚ ᱦᱟᱨᱟ ᱟᱠᱟᱱᱟ, ᱛᱤᱱᱟᱹᱜ ᱵᱚᱲᱚ ᱵᱚᱲᱚ ᱠᱚ ᱦᱟᱨᱟ ᱟᱠᱟᱱᱟ, ᱱᱚᱣᱟ ᱦᱚᱸᱵᱚᱱ ᱧᱮᱞᱟ᱾ ᱟᱨ ᱜᱟᱛᱮ ᱠᱚ, ᱛᱚ ᱡᱟᱦᱟᱸᱭ ᱠᱚ ᱤᱪᱪᱷᱟᱹ ᱢᱮᱱᱟᱜᱼᱟ, ᱛᱟᱦᱚᱞᱮ ᱟᱵᱚ ᱦᱚᱸ ᱱᱚᱝᱠᱟ ᱠᱟᱛᱮ ᱵᱚ ᱨᱳᱡᱽᱜᱟᱨ ᱢᱟ, ᱱᱚᱝᱠᱟ ᱠᱟᱛᱮ ᱵᱚ ᱪᱟᱥ ᱨᱮᱱᱟᱜ ᱵᱚ ᱪᱮᱥᱴᱟᱭ ᱢᱟ᱾ ᱱᱚᱝᱠᱟ ᱪᱟᱥ ᱠᱟᱛᱮ ᱱᱤᱡᱮᱨᱟᱜ ᱡᱤᱭᱚᱱ ᱠᱷᱟᱸᱰᱟᱣ ᱨᱮᱱᱟᱜ ᱟᱹᱰᱤ ᱢᱟᱨᱟᱝ ᱢᱤᱫᱴᱟᱝ ᱯᱚᱱᱛᱷᱟ ᱠᱟᱱᱟ, ᱤᱧ ᱢᱚᱱᱮᱭᱟ᱾ ᱛᱚ ᱜᱟᱛᱮ ᱠᱚ, ᱱᱚᱣᱟ ᱜᱮ ᱤᱧᱟᱹᱜ ᱞᱟᱹᱭ ᱛᱮᱱᱟᱜ ᱫᱚ᱾ ᱛᱚ ᱡᱟᱦᱟᱸᱭ ᱜᱟᱛᱮ ᱠᱚ ᱠᱟᱹᱢᱤ ᱠᱚ ᱵᱟᱯᱮ ᱧᱟᱢᱮᱫ ᱛᱟᱵᱚᱱᱟ ᱥᱮ ᱵᱟᱵᱚᱱ ᱧᱟᱢ ᱮᱫᱟ, ᱩᱱᱠᱩ ᱫᱚ ᱱᱚᱣᱟ ᱠᱟᱹᱢᱤ ᱠᱟᱛᱮ ᱦᱚᱸ ᱟᱵᱚ ᱯᱚᱭᱥᱟ ᱡᱟᱹᱥᱛᱤ ᱠᱟᱭᱛᱮ ᱵᱚᱱ ᱨᱳᱡᱽᱜᱟᱨ ᱫᱟᱲᱮᱭᱟᱜᱼᱟ ᱢᱮᱱᱛᱮ ᱤᱧᱤᱧ ᱢᱚᱱᱮᱭᱮᱫᱼᱟ᱾ ᱛᱚ ᱟᱫᱚ ᱠᱟᱛᱷᱟ ᱵᱟᱝ ᱡᱟᱹᱥᱛᱤ ᱠᱟᱛᱮ, ᱛᱟᱦᱚᱞᱮ ᱚᱱᱟ ᱵᱷᱤᱰᱤᱭᱳ ᱜᱮ ᱪᱚᱞᱚ ᱠᱟᱹᱴᱤᱡ ᱵᱚᱱ ᱧᱮᱞ ᱞᱮᱜᱮ ᱜᱮ, ᱛᱤᱱ ᱵᱚᱲᱚ ᱵᱚᱲᱚ ᱢᱮᱨᱚᱢ ᱠᱚ ᱦᱟᱨᱟ ᱟᱠᱟᱱᱟ᱾ ᱟᱨ ᱚᱱᱟ ᱦᱟᱨᱟ ᱢᱮᱨᱚᱢ ᱵᱚᱱ ᱧᱮᱞ ᱞᱮᱠᱚ ᱠᱷᱟᱱ ᱜᱮᱵᱚ ᱵᱩᱡᱷᱟᱹᱣ ᱧᱟᱢᱟ ᱡᱮ ᱪᱮᱫ ᱞᱮᱠᱟ ᱛᱤᱱᱟᱹᱜ ᱵᱚᱲᱚ ᱵᱚᱲᱚ ᱠᱚ ᱦᱟᱨᱟ ᱟᱠᱟᱱᱟ᱾ ᱟᱵᱚ ᱢᱟ ᱢᱮᱨᱚᱢ ᱨᱮᱱᱟᱜ ᱜᱩᱨᱩᱛᱛᱚ ᱢᱟ ᱟᱵᱚ ᱥᱟᱱᱛᱟᱲ ᱵᱚᱭᱦᱟ ᱠᱚᱫᱚ ᱵᱷᱟᱜᱮ ᱴᱷᱤᱠ ᱵᱚ ᱵᱩᱡᱷᱟᱹᱣᱟ, ᱵᱷᱟᱜᱮ ᱵᱚ ᱟᱹᱥᱩᱞ ᱫᱟᱲᱮᱭᱟᱠᱚᱣᱟ᱾ ᱛᱟᱦᱚᱞᱮ ᱱᱚᱣᱟ ᱡᱩᱫᱤ ᱵᱚ ᱪᱮᱥᱴᱟᱭᱟ, ᱟᱵᱚ ᱦᱚᱸ ᱱᱚᱣᱟ ᱫᱚ ᱱᱟᱯᱟᱭ ᱠᱟᱡᱽ ᱛᱮᱵᱚᱱ ᱠᱚᱨᱟᱣ ᱫᱟᱲᱮᱭᱟᱜᱼᱟ ᱮᱵᱚᱝ ᱵᱷᱟᱜᱮ ᱴᱷᱤᱠ ᱜᱮ ᱴᱟᱠᱟ ᱵᱚ, ᱠᱟᱹᱣᱰᱤ ᱵᱚ ᱨᱳᱡᱽᱜᱟᱨ ᱫᱟᱲᱮᱭᱟᱜᱼᱟ᱾ ᱱᱩᱠᱩ ᱜᱮ ᱩᱱᱠᱩ ᱢᱮᱨᱚᱢ ᱫᱚ, ᱡᱟᱦᱟᱸ ᱢᱮᱨᱚᱢ ᱨᱮᱱᱟᱜ ᱠᱟᱛᱷᱟᱧ ᱞᱟᱹᱭᱮᱫ ᱛᱟᱦᱮᱸᱫ, ᱱᱩᱠᱩ ᱢᱮᱨᱚᱢ ᱠᱚ ᱟᱹᱛᱤᱧ ᱠᱟᱱᱟ ᱱᱚᱰᱮ, ᱢᱤᱫ ᱥᱟᱶ ᱛᱮᱠᱚ ᱟᱹᱛᱤᱧ ᱠᱟᱱᱟ᱾ ᱛᱚᱵᱮ ᱱᱩᱠᱩ ᱢᱮᱨᱚᱢ ᱫᱚ ᱡᱟᱦᱟᱸ ᱦᱩᱭᱩᱜ ᱠᱟᱱᱟ ᱡᱮ ᱵᱮᱥᱤ ᱜᱷᱟᱹᱲᱤᱡ ᱟᱹᱛᱤᱧ ᱨᱮᱱᱟᱜ ᱫᱚ ᱠᱳᱱᱳ ᱞᱟᱹᱠᱛᱤ ᱵᱟᱹᱱᱩᱜᱼᱟ᱾ ᱱᱩᱠᱩ ᱫᱚ 1-1.5 ᱜᱷᱚᱱᱴᱟ ᱟᱹᱛᱤᱧ ᱞᱮᱠᱚ ᱠᱷᱟᱱ ᱜᱮ ᱱᱩᱠᱩᱣᱟᱜ ᱫᱚ ᱞᱟᱡ ᱯᱮᱨᱮᱡᱚᱜᱼᱟ᱾ ᱛᱚ ᱜᱟᱛᱮ ᱠᱚ, ᱦᱚᱸᱜᱼᱚ ᱱᱚᱝᱠᱟ ᱢᱤᱫ ᱥᱟᱶ ᱛᱮᱠᱚ ᱱᱩᱠᱩ ᱢᱮᱨᱚᱢ ᱫᱚᱠᱚ ᱟᱹᱛᱤᱧᱟ, ᱡᱟᱹᱥᱛᱤ ᱫᱚ ᱵᱟᱠᱚ ᱦᱟᱱᱛᱮ ᱱᱟᱛᱮ ᱫᱚ ᱵᱟᱠᱚ ᱦᱟᱱᱛᱮ ᱱᱟᱛᱮᱜᱼᱟ᱾ ᱛᱚ ᱱᱩᱠᱩ ᱢᱮᱨᱚᱢ ᱡᱩᱫᱤ ᱵᱚᱱ ᱟᱹᱥᱩᱞ ᱠᱚᱣᱟ, ᱟᱹᱰᱤ ᱢᱚᱡᱽ ᱛᱮᱠᱚ ᱱᱩᱠᱩ ᱠᱚ ᱦᱟᱨᱟ ᱵᱩᱨᱩᱜᱼᱟ᱾ ᱱᱩᱠᱩ ᱦᱟᱨᱟ ᱵᱩᱨᱩ ᱠᱟᱛᱮᱫ ᱟᱵᱚ ᱟᱹᱰᱤᱜᱟᱱ ᱠᱟᱹᱣᱰᱤ ᱵᱚᱱ ᱧᱟᱢ ᱫᱟᱲᱮᱭᱟᱜᱼᱟ ᱞᱮᱠᱟ ᱤᱧᱤᱧ ᱢᱚᱱᱮᱭᱮᱫᱟ᱾ ᱟᱨ ᱱᱩᱠᱩ ᱢᱮᱨᱚᱢᱟᱜ ᱫᱚ ᱠᱳᱱᱳ ᱨᱟᱹᱜᱤ ᱩᱥᱟᱹᱫ ᱵᱟᱹᱱᱩᱜᱼᱟ ᱡᱮ ᱦᱟᱱᱟ ᱵᱟᱠᱚ ᱡᱚᱢᱟ, ᱱᱚᱣᱟ ᱵᱟᱠᱚ ᱡᱚᱢᱟ, ᱥᱮ ᱦᱟᱱᱛᱮ ᱱᱟᱛᱮ ᱥᱩᱫᱷᱩ ᱠᱚ ᱫᱟᱹᱲ ᱵᱟᱲᱟᱭᱟ, ᱚᱱᱮ ᱚᱱᱠᱟ ᱦᱚᱸ ᱵᱟᱝ᱾ ᱛᱚ ᱜᱟᱛᱮ ᱠᱚ, ᱱᱩᱠᱩ ᱢᱮᱨᱚᱢ ᱟᱹᱰᱤ ᱜᱮ ᱢᱚᱴᱟᱢᱩᱴᱤ ᱠᱚ ᱵᱷᱟᱜᱮᱭᱟ᱾ ᱦᱚᱸᱜᱼᱚ ᱱᱚᱝᱠᱟ ᱢᱤᱫ ᱛᱮᱠᱚ ᱟᱹᱛᱤᱧᱟ᱾ ᱟᱨ ᱛᱚᱵᱮ ᱡᱟᱦᱟᱸᱭ ᱠᱚᱠᱚ ᱜᱩᱯᱤᱭᱮᱫ ᱠᱚᱣᱟ, ᱩᱱᱠᱩ ᱫᱚ ᱢᱤᱫ ᱡᱟᱭᱜᱟ ᱨᱮᱠᱚ ᱫᱩᱲᱩᱵ ᱛᱷᱤᱨ ᱠᱚᱜ ᱠᱟᱱᱛᱮ ᱢᱤᱫ ᱴᱷᱮᱱ ᱠᱚ ᱜᱚᱞᱯᱚᱭᱮᱫᱟ᱾ ᱛᱚ ᱦᱚᱸᱜᱼᱚ ᱱᱚᱝᱠᱟ ᱠᱚ ᱟᱹᱰᱤ ᱢᱚᱡᱽ ᱠᱚ ᱟᱹᱛᱤᱧ ᱠᱟᱱᱟ᱾ ᱱᱩᱠᱩ ᱫᱚ ᱠᱳᱱᱳ ᱡᱟᱞᱟ ᱜᱮ ᱵᱟᱹᱱᱩᱜᱼᱟ᱾ ᱦᱚᱸᱜᱼᱚ ᱱᱚᱝᱠᱟ ᱢᱚᱴᱟᱢᱩᱴᱤ ᱡᱟᱦᱟᱱᱟᱜ ᱜᱮᱠᱚ ᱧᱟᱢ ᱮᱫᱟ, ᱚᱱᱠᱟ ᱜᱮᱠᱚ ᱡᱚᱢ ᱮᱫᱟ᱾ ᱛᱚ ᱱᱩᱠᱩ ᱫᱚ ᱡᱚᱢ ᱨᱮᱱᱟᱜ ᱪᱤᱱᱛᱟᱹ ᱵᱷᱟᱵᱽᱱᱟ ᱦᱚᱸ ᱢᱟᱱᱮ ᱵᱟᱭ ᱫᱚᱨᱠᱟᱨᱟ ᱡᱮ ᱦᱟᱱᱟ ᱟᱹᱜᱩ ᱦᱩᱭᱩᱜᱼᱟ, ᱱᱚᱣᱟ ᱟᱹᱜᱩ ᱦᱩᱭᱩᱜᱼᱟ᱾ ᱛᱚᱵᱮ ᱢᱤᱫᱴᱟᱝ ᱥᱚᱢᱚᱥᱥᱟ ᱫᱚ ᱢᱮᱱᱟᱜᱼᱟ ᱢᱤᱫ ᱥᱚᱢᱚᱭ, ᱡᱟᱦᱟᱸ ᱫᱚ ᱵᱚᱨᱥᱟ ᱫᱤᱱ, ᱡᱟᱦᱟᱸ ᱫᱚ ᱡᱚᱠᱷᱚᱱ ᱫᱚᱢᱮ ᱫᱟᱜᱟ᱾ ᱛᱚᱵᱮ ᱢᱟ ᱱᱩᱠᱩ ᱦᱚᱸᱠᱚ ᱞᱟᱹᱭ ᱠᱮᱫᱟ ᱡᱮ ᱱᱩᱠᱩᱣᱟᱜ ᱦᱚᱲᱢᱚ ᱡᱩᱫᱤ ᱵᱷᱟᱜᱮ ᱛᱟᱦᱮᱱᱟ, ᱚᱱᱟ ᱫᱟᱜ ᱥᱚᱢᱚᱭ ᱦᱚᱸᱠᱚ ᱟᱹᱛᱤᱧᱟ ᱢᱟᱴᱷ ᱠᱚᱨᱮ᱾ ᱛᱚᱵᱮ ᱚᱱᱟ ᱦᱚᱲᱢᱚ ᱡᱩᱫᱤ ᱵᱷᱟᱜᱮ ᱴᱷᱤᱠᱮᱢ ᱪᱤᱠᱤᱛᱥᱟ ᱦᱚᱪᱚ ᱫᱟᱲᱮᱭᱟᱠᱚᱣᱟ ᱢᱚᱴᱟᱢᱩᱴᱤ ᱰᱟᱠᱛᱟᱨ ᱴᱷᱮᱱ, ᱛᱟᱦᱚᱞᱮ ᱱᱩᱠᱩ ᱫᱚ ᱡᱚᱢ ᱧᱩ ᱨᱮᱱᱟᱜ ᱦᱚᱸ ᱠᱳᱱᱳ ᱚᱥᱩᱵᱤᱫᱷᱟ ᱵᱟᱝ ᱦᱩᱭᱩᱜᱼᱟ᱾ ᱵᱟᱝᱠᱷᱟᱱ ᱚᱱᱟ ᱵᱚᱨᱥᱟ ᱫᱤᱱ ᱯᱟᱞᱟ ᱯᱷᱟᱞᱟ ᱟᱹᱜᱩ ᱠᱟᱛᱮ ᱡᱚᱢ ᱦᱚᱪᱚ ᱠᱚ ᱦᱩᱭᱩᱜᱼᱟ᱾ ᱛᱚ ᱱᱩᱠᱩ ᱢᱮᱨᱚᱢ ᱫᱚ ᱢᱚᱴᱟᱢᱩᱴᱤ ᱡᱩᱫᱤ ᱰᱟᱠᱛᱟᱨ ᱡᱩᱫᱤᱢ ᱫᱮᱠᱷᱟᱣ ᱠᱚᱣᱟ, ᱛᱚ ᱥᱮᱨᱚᱠᱚᱢ ᱠᱳᱱᱳ ᱚᱥᱩᱵᱤᱫᱷᱟ ᱫᱚ ᱵᱟᱹᱱᱩᱜᱼᱟ ᱡᱚᱢ ᱧᱩ ᱦᱚᱪᱚ ᱨᱮᱱᱟᱜ ᱫᱚ᱾ ᱢᱚᱴᱟᱢᱩᱴᱤ ᱫᱟᱜ ᱠᱚᱨᱮ ᱠᱚ, ᱡᱟᱦᱟᱸ ᱛᱤᱱᱟᱹᱜ ᱫᱟᱜᱽ ᱨᱮᱦᱚᱸ ᱢᱚᱴᱟᱢᱩᱴᱤ ᱩᱱᱠᱩ ᱠᱚ ᱟᱹᱛᱤᱧ ᱫᱟᱲᱮᱭᱟᱜᱼᱟ, ᱱᱩᱠᱩ ᱢᱟᱨᱦᱟ ᱠᱚᱠᱚ ᱞᱟᱹᱭᱮᱜᱼᱟ᱾ ᱛᱚ ᱡᱟᱦᱟᱸᱭ ᱠᱚᱠᱚ ᱟᱹᱥᱩᱞ ᱟᱠᱟᱫ ᱠᱚᱣᱟ, ᱱᱩᱠᱩ ᱚᱱᱟ ᱠᱟᱛᱷᱟ ᱠᱚ ᱞᱟᱹᱭᱮᱫᱟ᱾ ᱡᱩᱫᱤ ᱟᱵᱚ ᱢᱚᱴᱟᱢᱩᱴᱤ ᱵᱚ ᱪᱟᱥ ᱨᱮᱱᱟᱜ ᱵᱚ ᱪᱤᱱᱛᱟᱹ ᱵᱷᱟᱵᱽᱱᱟᱭᱟ, ᱛᱟᱦᱚᱞᱮ ᱠᱳᱱᱳ ᱪᱤᱱᱛᱟᱹ ᱨᱮᱱᱟᱜ ᱫᱚ ᱵᱟᱝ ᱠᱟᱱᱟ, ᱱᱩᱠᱩ ᱫᱚ ᱱᱟᱯᱟᱭ ᱠᱟᱭᱛᱮᱵᱚᱱ ᱟᱹᱥᱩᱞ ᱦᱚᱪᱚ ᱫᱟᱲᱮᱭᱟᱠᱚᱣᱟ᱾ ᱟᱨ ᱱᱚᱣᱟ ᱫᱷᱟᱨᱮ ᱫᱚ ᱚᱱᱮ ᱪᱟᱥ ᱠᱚᱵᱚᱱ ᱧᱮᱞ ᱮᱫᱟ, ᱪᱟᱥ ᱡᱟᱦᱟᱸᱭ ᱠᱚᱠᱚ ᱪᱟᱥ ᱮᱫᱟ, ᱚᱱᱟ ᱪᱟᱥ ᱠᱚᱨᱮ ᱦᱮᱱᱟᱜᱼᱟ, ᱪᱟᱥ ᱦᱚᱸᱠᱚ ᱪᱟᱥ ᱮᱫᱟ, ᱢᱮᱨᱚᱢ ᱦᱚᱸᱠᱚ ᱪᱟᱥᱮᱫ ᱠᱚᱣᱟ᱾ ᱛᱚ ᱚᱱᱟᱛᱤᱧ ᱞᱟᱹᱭᱫᱟ, ᱟᱵᱚ ᱥᱟᱱᱛᱟᱲ ᱵᱚᱭᱦᱟ ᱫᱚ ᱡᱚᱢ ᱧᱩ ᱨᱮᱱᱟᱜ ᱫᱚ ᱠᱳᱱᱳ ᱪᱮᱥᱴᱟ, ᱢᱟᱱᱮ ᱪᱤᱱᱛᱟᱹ ᱨᱮᱱᱟᱜ ᱫᱚ ᱪᱮᱫ ᱦᱚᱸ ᱵᱟᱹᱱᱩᱜᱼᱟ᱾ ᱡᱩᱫᱤ ᱟᱵᱚ ᱡᱩᱫᱤ ᱴᱷᱤᱠ ᱴᱷᱟᱠ ᱱᱚᱣᱟ ᱠᱚᱵᱚ ᱠᱚᱨᱟᱣᱟ, ᱛᱟᱦᱚᱞᱮ ᱟᱵᱚ ᱫᱚ ᱴᱟᱠᱟ ᱠᱟᱹᱣᱰᱤ ᱠᱚᱛᱮ ᱫᱚ ᱵᱟᱵᱚᱱ ᱟᱱᱟᱴᱚᱜᱼᱟ ᱢᱮᱱᱛᱮ ᱤᱧᱤᱧ ᱢᱚᱱᱮᱭᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾